ᱠᱚᱜᱮ ᱡᱚᱦᱟᱨ᱾ ᱜᱩᱱᱟᱹᱱᱚᱜ ᱯᱮ ᱟᱯᱮ ᱫᱤᱱ ᱨᱮ ᱥᱮ ᱡᱟᱦᱟᱸ ᱛᱤᱥ ᱨᱮᱜᱮ ᱡᱟᱦᱟᱸᱭ ᱥᱟᱶ ᱯᱮ झगड़ा करना या फिर कोई आपका दुश्मन है, तो आप पूरे दिन काम करने के लिए बाहर गए, ᱥᱟᱱᱟᱢ ᱚᱲᱟᱜ ᱨᱮᱱ ᱯᱚᱨᱤᱵᱟᱨ ᱵᱟᱦᱨᱮ ᱨᱮ ᱪᱟᱞᱟᱣ ᱠᱟᱱᱟ ᱠᱟᱹᱢᱤ ᱠᱚ, ᱰᱤᱭᱩᱴᱤ ᱠᱚ, ᱟᱨ ᱯᱩᱨᱟᱹ ᱫᱤᱱ ᱠᱟᱹᱢᱤ ᱠᱟᱛᱮ ᱟᱹᱭᱩᱵ ᱮᱱᱟ, ᱛᱚ ᱥᱟᱱᱟᱢ ᱦᱚᱲ ᱯᱮ ᱦᱮᱡ ᱡᱟᱣᱨᱟᱭᱮᱱᱟ ᱟᱨ ᱡᱚᱢ ᱵᱟᱲᱟ ᱠᱟᱛᱮ ᱛᱷᱚᱲᱟ ᱜᱟᱱ ᱯᱮ ᱜᱟᱞᱢᱟᱨᱟᱜ ᱠᱟᱱᱟ, ᱠᱩᱥᱤ ᱨᱟᱹᱥᱠᱟᱹ ᱨᱚᱲ ᱨᱚᱯᱚᱲ ᱠᱟᱛᱮ ᱥᱟᱱᱟᱢ ᱦᱚᱲ ᱟᱯᱟᱱ ᱟᱹᱯᱤᱱ ᱡᱟᱭᱜᱟ ᱨᱮᱯᱮ ᱪᱟᱞᱟᱣ ᱠᱟᱛᱮ ᱯᱮ ᱜᱤᱛᱤᱡ ᱮᱱᱟ᱾ ᱚᱱᱟ ᱚᱠᱛᱮ ᱜᱮ अंधेरे रात गहरे नींद में ᱚᱱᱠᱟᱱ ᱦᱚᱲ ᱠᱚ ᱦᱤᱡᱩᱜ ᱠᱟᱱᱟ, ᱪᱤᱞᱤ ᱪᱚᱝ, ᱭᱟ ᱯᱷᱤᱨ ᱰᱟᱹᱠᱩ, ᱦᱟᱛᱤᱭᱟᱨᱟ, ᱦᱚᱰᱜᱟ ᱥᱮ ᱱᱤᱡᱮᱨ ᱦᱚᱲ ᱦᱮᱡ ᱠᱟᱛᱮ ᱟᱯᱮ ᱯᱮ ᱡᱟᱹᱯᱤᱫ ᱟᱠᱟᱫ, अंधेरे रात गहरे नींद ᱨᱮ ᱦᱮᱱᱟᱜ ᱯᱮᱭᱟ ᱯᱮ᱾ ᱟᱨ ᱚᱸᱰᱮ ᱱᱚᱝᱠᱟᱱ ᱜᱷᱚᱴᱚᱱᱟ ᱦᱩᱭᱩᱜ ᱠᱟᱱᱟ ᱡᱮ ᱥᱮᱛᱟᱜ ᱧᱮᱞ ᱠᱟᱛᱮ, ᱵᱟᱰᱟᱭ ᱠᱟᱛᱮ ᱟᱹᱰᱤ ᱫᱩᱠ ᱨᱮᱠᱚ ᱟᱹᱭᱠᱟᱹᱣᱮᱫᱟ᱾ ᱩᱱᱠᱤᱱ ᱧᱤᱫᱟᱹ ᱡᱤᱣᱤ ᱠᱚ ᱱᱚᱥᱴᱚᱭᱮᱫ ᱛᱟᱹᱠᱤᱱᱟ, ᱩᱱᱠᱤᱱ ᱚᱲᱟᱜ ᱨᱮᱱ ᱜᱚᱜᱚ ᱵᱟᱵᱟ ᱠᱚ ᱜᱚᱡᱮᱫ ᱠᱤᱱᱟ᱾ ᱦᱳᱭ, ᱱᱚᱝᱠᱟ ᱜᱮ ᱦᱩᱭ ᱠᱟᱱᱟ ᱡᱷᱟᱲᱠᱷᱚᱸᱰ ᱯᱚᱱᱚᱛ ᱜᱤᱨᱤᱰᱤ ᱛᱷᱟᱱᱟ ᱨᱮᱱᱟᱜ ᱢᱤᱫ ᱴᱚᱴᱷᱟ ᱟᱹᱛᱩ ᱨᱮ᱾ ᱟᱨ ᱚᱱᱟ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ, ᱫᱤᱠᱩ ᱛᱮᱠᱚ ᱢᱮᱛᱟᱜ ᱠᱟᱱᱟ ᱛᱮᱨᱛᱷᱟ ᱟᱹᱛᱩ᱾ ᱜᱷᱚᱴᱱᱟ ᱫᱚ ᱱᱚᱝᱠᱟᱭᱮᱱᱟ ᱡᱮ ᱡᱟᱦᱟᱸᱭᱟᱜ ᱡᱤᱣᱤ ᱪᱟᱞᱟᱣᱮᱱ, ᱚᱱᱟ ᱚᱲᱟᱜ ᱨᱮᱱᱟᱜ ᱢᱩᱞ ᱠᱷᱩᱱᱴᱤ ᱵᱚᱱ ᱢᱮᱛᱟᱣᱟᱜ ᱠᱟᱱ, ᱚᱱᱟ ᱚᱲᱟᱜ ᱨᱮᱱ 35 ᱵᱚᱪᱷᱚᱨ ᱨᱮᱱ ᱛᱟᱦᱮᱸ ᱠᱟᱱᱟ ᱟᱡ ᱵᱟᱵᱟ᱾ ᱛᱚ ᱩᱱᱤᱭᱟᱜ ᱧᱩᱛᱩᱢ ᱦᱩᱭᱩᱜ ᱠᱟᱱᱟ ᱯᱟᱛᱟᱭ ᱦᱟᱸᱥᱫᱟ ᱟᱜ 35 ᱵᱚᱪᱷᱚᱨ᱾ ᱩᱱᱤᱭᱟᱜ ᱢᱨᱤᱛᱛᱩ ᱦᱩᱭᱩᱜ ᱠᱟᱱᱟ ᱟᱨ ᱟᱡ ᱜᱚᱜᱚᱣᱟᱜ ᱦᱩᱭᱩᱜ ᱠᱟᱱᱟ᱾ ᱩᱱᱠᱤᱱ ᱵᱟᱨ ᱦᱚᱲᱟᱜ ᱡᱤᱣᱤ ᱠᱚ ᱟᱞᱟᱭᱮᱫᱟ᱾ ᱚᱱᱟ ᱫᱚ ᱵᱤᱞᱠᱩᱞ ᱜᱮ ᱜᱟᱞᱟᱛ ᱦᱩᱭ ᱠᱟᱱᱟ᱾ ᱵᱟᱵᱟ ᱧᱩᱛᱩᱢ ᱫᱚ ᱪᱮᱫ ᱛᱟᱦᱮᱸ ᱠᱟᱱᱟ? ᱯᱟᱛᱤᱭᱟ ᱦᱟᱸᱥᱫᱟ᱾ ᱟᱨ ᱜᱚᱜᱚ? ᱯᱩᱨᱟᱹ ᱫᱤᱱ ᱴᱷᱤᱠ ᱴᱷᱟᱠ ᱛᱟᱦᱮᱸ ᱠᱟᱱᱟ ᱟᱨ ᱥᱟᱱᱟᱢ ᱦᱚᱲ ᱚᱲᱟᱜ ᱨᱮ ᱦᱮᱡ ᱡᱟᱣᱨᱟ ᱠᱟᱛᱮ ᱠᱚ ᱡᱟᱣᱨᱟᱭᱮᱱᱟ᱾ ᱯᱩᱨᱟᱹ ᱜᱮ ᱡᱚᱢ ᱧᱩ ᱠᱟᱛᱮ ᱠᱩᱥᱤ ᱨᱟᱹᱥᱠᱟᱹ ᱛᱮ ᱡᱟᱹᱯᱤᱫ ᱠᱮᱫᱟ ᱠᱚ᱾ ᱯᱩᱨᱟᱹ ᱱᱤᱸᱫᱽ ᱜᱮᱦᱨᱮ ᱱᱤᱸᱫᱽ ᱨᱮ ᱦᱮᱱᱟᱜ ᱠᱚᱣᱟ᱾ ᱟᱨ ᱚᱠᱚᱭ ᱵᱟᱰᱟᱭ ᱠᱟᱱᱟ ᱡᱮ ᱱᱚᱝᱠᱟᱱ ᱜᱷᱚᱴᱚᱱᱟ ᱦᱩᱭᱩᱜᱼᱟ ᱧᱤᱫᱟᱹ᱾ ᱛᱚ ᱩᱱᱠᱤᱱ ᱵᱟᱱᱟ ᱦᱚᱲᱟᱜ ᱡᱤᱣᱤ ᱠᱚ ᱟᱞᱟᱭ ᱠᱮᱫᱟ᱾ ᱟᱨ ᱚᱱᱟ ᱚᱲᱟᱜ ᱨᱮ ᱩᱱᱠᱩ ᱯᱚᱨᱤᱵᱟᱨ ᱨᱮ ᱯᱩᱱᱭᱟ ᱜᱤᱫᱽᱨᱟᱹ ᱟᱨ ᱜᱚᱜᱚ ᱵᱟᱵᱟ, ᱛᱚ ᱴᱳᱴᱟᱞ ᱪᱷᱚᱭ ᱡᱚᱱ ᱠᱚ ᱛᱟᱦᱮᱸ ᱠᱟᱱᱟ᱾ ᱛᱚ ᱩᱱᱠᱩ ᱠᱚ ᱯᱩᱨᱟᱹ ᱠᱚ ᱟᱱᱟᱛ ᱩᱛᱟᱹᱨ ᱟᱠᱟᱱᱟ᱾ ᱛᱚ ᱩᱱᱠᱩ ᱯᱚᱨᱤᱵᱟᱨ ᱨᱮᱱ ᱫᱚ ᱪᱮᱫ? शर्मसार करने वाली घटना है। रात के अंधेरे में घर में जब वो सो रहे थे दोनों पति पत्नी, उसी क्रम में तीन अपराधी नकाबपोश और धारदार हथियार से उनकी हत्या करके निकल जाते हैं। इससे प्रतीत होता है कि आज भी लोग इस दौर में अमानव भी होते जा रहे हैं, उनमें नैतिकता का अभाव होने लगा है। आखिर इस व्यक्ति से, वही हम आके चार बार लोगों से पूछे कि भाई, इस व्यक्ति से किसी की क्या दुश्मनी है? एक पारसनाथ की तराई का गांव, अमूमन हर पारसनाथ का तराई में जो बसा गांव है, आज भी वही कच्चे मिट्टी के मकान, बिजली, पानी की असुविधा, चाहे वो कोई क्षेत्र रहे, पहाड़ों के नीचे जो भी गांव बसे हैं, खासकर पारसनाथ, आज भी वहाँ के जो लोग रहने वाले हैं, वो तो अपनी दिनचर्या के लिए संघर्ष करते हैं। तो दिन में मेहनत करेंगे तो रात का निवाला नसीब होगा। पर ऐसे व्यक्ति की हत्या होना बिल्कुल समझ से परे है कि आखिर वो व्यक्ति, इतना क्रूर व्यक्ति कौन था? अगर ये कोई संपन्न, सक्षम या फिर समझ में आता व्यापार में या किसी एंगल से इसका, लेकिन बड़ा विचित्र लग रहा है। लेकिन कहीं ना कहीं घटना मानवता को शर्मसार करती है। और अभी इस घटना स्थल पर हम खुद आए, आकर विषय वस्तु का जायजा लिया और संबंधित पदाधिकारी, मधुबन थाना की टीम यहाँ उपस्थित है। मैंने उनको स्पष्ट निर्देश दिया है कि जो भी आपको अन्य टीमों से, अन्य विषयों से सहयोग लेना पड़े, सहयोग लीजिए और एक कम समय सीमा में इस केस के तह तक पहुंचिए। ᱛᱚ ᱡᱚᱭᱨᱟᱢ ᱢᱮᱦᱮᱨ ᱫᱚ ᱡᱟᱦᱟᱸᱭ ᱠᱚᱯᱮ ᱵᱟᱲᱟᱭ ᱠᱚᱣᱟ ᱥᱮ ᱟᱨ ᱚᱠᱚᱭ ᱫᱚ ᱵᱟᱠᱚ ᱵᱟᱲᱟᱭ ᱠᱚᱣᱟ, ᱩᱱᱤ ᱫᱚ ᱢᱤᱫᱴᱮᱱ ᱵᱤᱫᱷᱟᱭᱚᱠ ᱠᱟᱱᱟᱭ ᱰᱩᱢᱨᱤ ᱨᱮ᱾ ᱟᱠᱷᱤᱨᱠᱟᱨ ᱱᱩᱠᱤᱱ ᱥᱟᱫᱷᱟᱨᱚᱱ ᱦᱚᱲᱟᱜ, ᱢᱟᱹᱱᱢᱤᱭᱟᱜ ᱪᱮᱫ ᱱᱚᱝᱠᱟᱱ ᱜᱟᱹᱞᱛᱤ ᱛᱟᱦᱮᱸ ᱠᱟᱱᱟ ᱥᱮ ᱪᱮᱫ ᱠᱤᱱ ᱫᱳᱥᱤ ᱞᱮᱫ ᱛᱮ ᱱᱩᱠᱤᱱ ᱥᱟᱶ ᱱᱚᱝᱠᱟ ᱜᱷᱚᱴᱚᱱᱟ ᱜᱷᱚᱴᱟᱣᱱᱟ ᱟᱨ ᱱᱩᱠᱩ ᱯᱩᱱᱭᱟ ᱜᱤᱫᱽᱨᱟᱹ ᱠᱚ ᱴᱟᱹᱣᱟᱹᱨ ᱮᱱᱟ? ᱱᱩᱠᱩᱣᱟᱜ ᱱᱤᱛᱚᱜ ᱪᱮᱫ ᱚᱵᱚᱥᱛᱟ ᱦᱩᱭᱩᱜᱼᱟ? ᱟᱨ ᱱᱚᱣᱟ ᱜᱟᱹᱞᱛᱤ ᱯᱤᱪᱷᱚᱱ ᱨᱮ ᱱᱤᱭᱟᱹ ᱨᱮᱱ ᱡᱟᱦᱟᱸᱭ ᱠᱚ ᱛᱟᱦᱮᱸ ᱠᱟᱱᱟ ᱜᱩᱱᱮᱜᱟᱨ, ᱩᱱᱠᱩ ᱠᱚ ᱚᱠᱚᱭ ᱠᱟᱱᱟ? ᱪᱮᱫ ᱞᱟᱹᱜᱤᱫ ᱠᱚ ᱜᱚᱡ ᱠᱮᱫ ᱠᱤᱱᱟ? किस लिए उन दोनों का हत्या हुआ और कौन है वो हत्या करने वाले? तो इसके पीछे कारण क्या? ᱛᱚ ᱱᱤᱭᱟᱹ ᱠᱚ ᱵᱟᱲᱟᱭ ᱞᱟᱹᱜᱤᱫ ᱟᱯᱮ ᱱᱤᱭᱟᱹ ᱪᱮᱱᱮᱞ, ᱢᱩᱠᱮᱥ ᱢᱟᱭᱟ ᱠᱨᱤᱭᱮᱴᱟᱨ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱛᱚ ᱱᱚᱝᱠᱟᱱ ᱡᱤᱱᱤᱥ ᱟᱸᱡᱚᱢ᱾